ᱯᱨᱟᱭᱤᱡᱽ ᱮᱢᱚᱜ ᱞᱟᱹᱜᱤᱫ ᱦᱟᱭ ᱥᱠᱩᱞ ᱴᱤᱪᱟᱨ ᱜᱟᱡᱚᱞ ᱨᱟᱵᱟᱱ ᱢᱩᱨᱢᱩ᱾ ᱪᱚᱞᱮ ᱡᱳᱨ ᱦᱟᱛ ᱛᱟᱞᱤ ᱦᱩᱭ ᱡᱟᱹᱨᱩᱲ ᱠᱟᱱᱟ᱾ Most popular player, public demand player Sadhu Mardi. ᱱᱩᱭ ᱦᱚᱸ ᱢᱤᱫ ᱵᱟᱨ ᱠᱟᱛᱷᱟ ᱟᱨᱦᱚᱸ ᱠᱩᱞᱤ ᱦᱩᱭᱩᱜ ᱜᱮᱭᱟ᱾ ᱥᱟᱫᱷᱩ, ᱡᱚᱛᱚ ᱠᱷᱚᱱ ᱞᱟᱦᱟᱨᱮ ᱵᱟᱥ ᱟᱢ ᱠᱚᱝᱜᱨᱮᱪᱩᱞᱮᱥᱚᱱ, ᱟᱹᱰᱤ ᱢᱚᱡᱽ ᱱᱚᱰᱮ ᱯᱟᱨᱯᱷᱚᱨᱢᱮᱱᱥ ᱟᱨ ᱯᱟᱵᱽᱞᱤᱠ ᱟᱜ ᱰᱤᱢᱟᱱᱰ ᱛᱟᱦᱮᱸ ᱠᱟᱱᱟ᱾ ᱱᱚᱰᱮ ᱠᱚᱢ ᱥᱮ ᱠᱚᱢ 50% ᱱᱚᱝᱠᱟᱱ ᱚᱰᱤᱭᱮᱱᱥ ᱠᱚ ᱛᱟᱦᱮᱸ ᱠᱟᱱᱟ, ᱚᱠᱚᱭ ᱫᱚ ᱥᱟᱫᱷᱩ ᱢᱟᱨᱰᱤ ᱧᱮᱞ ᱞᱟᱹᱜᱤᱫ ᱠᱚ ᱥᱮᱴᱮᱨ ᱞᱮᱱᱟ᱾ ᱪᱮᱫ ᱞᱮᱠᱟ ᱵᱮᱱ ᱢᱮᱱᱟ ᱱᱚᱰᱮ ᱵᱮᱥᱴ ᱯᱞᱮᱭᱟᱨ ᱥᱮ ᱢᱮᱱᱟ ᱢᱳᱥᱴ ᱯᱚᱯᱩᱞᱟᱨ ᱯᱞᱮᱭᱟᱨ ᱞᱮᱠᱟᱛᱮ ᱟᱵᱮᱱ ᱵᱮᱱ ᱞᱮᱠᱷᱟᱜ ᱠᱟᱱᱟ? ᱱᱚᱰᱮ ᱦᱮᱡ ᱠᱟᱛᱮ ᱢᱟ ᱟᱹᱰᱤ ᱠᱩᱥᱤ ᱜᱮᱞᱤᱧ ᱵᱩᱡᱷᱟᱹᱣ ᱠᱮᱜᱼᱟ᱾ ᱟᱨ ᱢᱟᱲᱟᱝ ᱫᱷᱟᱣ ᱱᱚᱰᱮᱧ ᱦᱮᱡ ᱞᱮᱱᱟ, ᱩᱱ ᱡᱚᱠᱷᱚᱱ ᱤᱧ ᱱᱚᱰᱮ ᱵᱟᱹᱧ ᱠᱷᱮᱞ ᱫᱟᱲᱮᱭᱟᱫᱟ ᱤᱱᱡᱩᱨᱤ ᱠᱷᱟᱹᱛᱤᱨ ᱛᱮᱦᱚᱸ᱾ ᱟᱫᱚᱧ ᱢᱮᱱᱟ, ᱱᱚᱣᱟ ᱥᱮᱨᱢᱟ ᱫᱚ ᱡᱟᱦᱟᱸ ᱞᱮᱠᱟᱛᱮ ᱥᱮᱱ ᱠᱟᱛᱮ ᱱᱚᱰᱮᱧ ᱠᱷᱮᱞ ᱜᱮᱭᱟ᱾ ᱟᱨ ᱱᱚᱣᱟ ᱥᱮᱨᱢᱟ ᱚᱱᱟ ᱦᱤᱥᱟᱹᱵ ᱛᱮ ᱯᱟᱵᱽᱞᱤᱠ ᱰᱤᱢᱟᱱᱰ ᱤᱧ ᱟᱥᱟᱧ ᱯᱩᱨᱟᱹᱣ ᱞᱮᱫᱼᱟ, ᱡᱟᱦᱟᱸ ᱢᱟᱲᱟᱝ ᱥᱮᱨᱢᱟ ᱤᱧ ᱵᱟᱹᱧ ᱯᱩᱨᱟᱹᱣ ᱫᱟᱲᱮᱭᱟᱫᱟ ᱛᱟᱦᱮᱸᱫ᱾ ᱵᱮᱥ ᱴᱷᱤᱠ, ᱟᱫᱚ ᱱᱚᱣᱟ ᱥᱮᱨᱢᱟ ᱦᱮᱡ ᱠᱟᱛᱮ ᱤᱧ ᱡᱟᱦᱟᱸᱧ ᱠᱷᱮᱞ ᱠᱮᱜᱼᱟ ᱟᱨ ᱴᱤᱢ ᱦᱚᱸ ᱛᱟᱞᱮ ᱪᱟᱢᱯᱤᱭᱟᱱ ᱴᱤᱢ ᱵᱮᱱᱟᱣ ᱮᱱᱟ, ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱫᱚ ᱯᱷᱟᱭᱱᱟᱞ ᱨᱮᱜᱮ ᱱᱟᱥᱮᱱᱟᱜ ᱤᱱᱡᱩᱨᱤ ᱠᱷᱟᱹᱛᱤᱨ ᱛᱮ ᱵᱟᱹᱧ ᱠᱷᱮᱞ ᱫᱟᱲᱮᱭᱟᱫᱟ, ᱤᱱᱟᱹᱜᱮ ᱱᱟᱥᱮ ᱫᱩᱠᱤᱧ ᱵᱩᱡᱷᱟᱹᱣ ᱠᱮᱜᱼᱟ᱾ ᱟᱪᱪᱷᱟ, ᱟᱨ ᱱᱚᱰᱮ ᱚᱠᱟ ᱫᱚ ᱩᱱᱟᱹᱜ ᱰᱷᱮᱨ ᱫᱚᱨᱥᱚᱠ ᱠᱚ ᱥᱮᱴᱮᱨ ᱮᱱᱟ, ᱟᱨ ᱱᱮᱠᱥᱴ ᱥᱟᱞ, ᱦᱤᱡᱩᱜ ᱠᱟᱱ ᱥᱟᱞ ᱨᱮ ᱟᱜᱟᱨ ᱱᱚᱣᱟ ᱜᱟᱡᱚᱞ ᱢᱟᱞᱫᱟ ᱟᱢᱟᱜ ᱱᱚᱣᱟ ᱫᱩᱞᱟᱹᱲ ᱠᱚ, ᱱᱚᱣᱟ ᱯᱟᱵᱽᱞᱤᱠ ᱠᱚ, ᱱᱩᱠᱩ ᱠᱚᱣᱟᱜ ᱫᱩᱞᱟᱹᱲ ᱟᱨ ᱱᱩᱠᱩ ᱠᱚᱣᱟᱜ ᱟᱢ ᱯᱨᱚᱛᱤ ᱥᱟᱯᱳᱨᱴ ᱧᱮᱞ ᱛᱮ ᱪᱮᱫ ᱦᱤᱡᱩᱜ ᱠᱟᱱ ᱥᱟᱞ ᱨᱮ ᱟᱢ ᱦᱤᱡᱩᱜᱼᱟ? ᱦᱤᱡᱩᱜ ᱥᱮᱨᱢᱟ ᱦᱚᱸ ᱡᱩᱫᱤ ᱟᱞᱮ ᱱᱮᱣᱛᱟ ᱜᱤᱨᱟᱹ ᱞᱮ ᱧᱟᱢᱟ, ᱮᱱᱠᱷᱟᱱ ᱫᱚ ᱱᱤᱦᱟᱹᱛ ᱜᱮ ᱦᱮᱡ ᱥᱮᱴᱮᱨᱚᱜᱼᱟ ᱞᱮ ᱱᱚᱣᱟ ᱢᱟᱞᱫᱟ ᱫᱤᱥᱚᱢ᱾ ᱟᱨ ᱟᱹᱰᱤ ᱠᱩᱥᱤ ᱜᱮ ᱵᱩᱡᱷᱟᱹᱣ ᱮᱱᱟ, ᱟᱞᱮ ᱫᱤᱥᱚᱢ ᱠᱷᱚᱱᱟᱜ ᱦᱚᱸ ᱢᱟᱞᱫᱟ ᱫᱤᱥᱚᱢ ᱟᱹᱰᱤ ᱱᱟᱯᱟᱭ ᱥᱚᱨᱮᱥ ᱜᱮ ᱵᱩᱡᱷᱟᱹᱣ ᱮᱱᱟ᱾ ᱟᱪᱪᱷᱟ, ᱢᱤᱫᱴᱮᱡ ᱪᱤᱡᱽ, ᱟᱢ ᱡᱟᱵ ᱮᱢ ᱢᱮᱱᱫᱟ ᱜᱟᱡᱚᱞ ᱢᱟᱞᱫᱟ ᱥᱮ ᱱᱚᱣᱟ ᱢᱟᱞᱫᱟ ᱫᱤᱥᱚᱢ ᱟᱹᱰᱤ ᱵᱮᱥ, ᱠᱟᱵᱷᱤ ᱟᱢᱟᱜ ᱢᱚᱱᱮ ᱨᱮ ᱵᱟᱝ ᱟᱴᱠᱟᱨᱚᱜᱼᱟ ᱜᱟᱯᱟ ᱦᱤᱞᱳᱜ ᱱᱚᱛᱮ ᱨᱮᱜᱤᱧ ᱵᱟᱯᱞᱟᱜᱼᱟ? ᱚᱱᱟ ᱵᱟᱯᱞᱟ ᱠᱟᱛᱷᱟ ᱢᱟ ᱤᱧ ᱱᱤᱡᱮ ᱢᱟ ᱵᱟᱹᱧ ᱢᱮᱱ ᱫᱟᱲᱮᱭᱟᱜᱼᱟ, ᱚᱱᱟ ᱢᱟ ᱪᱟᱸᱫᱚ ᱵᱚᱸᱜᱟ ᱠᱚᱨᱚᱢ ᱠᱚᱯᱟᱞ ᱚᱠᱟ ᱨᱮᱪᱚᱝ ᱞᱤᱠᱷᱚᱱᱮ ᱚᱞ ᱟᱠᱟᱫ, ᱚᱸᱰᱮ ᱜᱮ ᱦᱩᱭᱩᱜᱼᱟ᱾ ᱟᱫᱚ ᱧᱮᱞᱟᱵᱚ ᱚᱠᱛᱚ ᱜᱮ ᱱᱟᱦᱟᱜ ᱚᱠᱟᱨᱮᱧ ᱵᱟᱯᱞᱟᱜ ᱠᱟᱱᱟ, ᱥᱚᱢᱚᱭ ᱜᱮ ᱱᱟᱦᱟᱜ ᱮ ᱞᱟᱹᱭᱟ᱾ ᱟᱨ ᱵᱟᱯᱞᱟᱜ ᱠᱷᱟᱱ ᱫᱚ ᱱᱟᱦᱟᱜ ᱤᱧ ᱱᱤᱦᱟᱹᱛ ᱜᱮ ᱱᱟᱦᱟᱜ ᱤᱧ ᱵᱟᱲᱟᱭ ᱦᱚᱪᱚ ᱯᱮᱭᱟ, ᱟᱨ ᱱᱮᱣᱛᱟ ᱦᱚᱸᱧ ᱱᱮᱣᱛᱟ ᱯᱮ ᱜᱮᱭᱟ᱾ ᱪᱚᱞᱮ, ᱱᱚᱣᱟ ᱫᱚ ᱡᱳᱨᱚ ᱠᱮ ᱛᱟᱞᱤ ᱦᱳᱱᱟ ᱪᱟᱦᱤᱭᱮ, ᱡᱳᱨ ᱦᱟᱛ ᱛᱟᱞᱤ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱟᱪᱪᱷᱟ ᱥᱟᱫᱷᱩ, ᱢᱤᱫᱴᱮᱡ ᱠᱟᱹᱴᱤᱡ ᱢᱟᱨᱟᱝ, ᱟᱢ ᱵᱚᱨᱛᱚᱢᱟᱱ ᱥᱚᱢᱚᱭ ᱨᱮ ᱚᱠᱟᱨᱮ ᱟᱢᱮᱢ ᱛᱟᱦᱮᱱ ᱠᱟᱱᱟ? ᱛᱷᱚᱲᱟ ᱜᱟᱱ ᱟᱢᱟᱜ ᱞᱟᱹᱭ ᱛᱟᱢ, ᱟᱢᱟᱜ ᱟᱹᱛᱩ ᱚᱲᱟᱜ᱾ ᱱᱤᱛᱚᱜ ᱫᱚ ᱱᱟᱦᱟᱜ ᱨᱤᱥᱮᱱᱴ ᱮᱰᱨᱮᱥ ᱫᱚ ᱟᱹᱛᱩ ᱫᱤᱥᱚᱢ ᱨᱮᱜᱮᱧ ᱛᱟᱦᱮᱱ ᱠᱟᱱᱟ᱾ ᱢᱮᱱ ᱫᱚ ᱱᱟᱦᱟᱜ ᱤᱧᱟᱹᱜ ᱟᱹᱛᱩ ᱢᱟ ᱱᱟᱦᱟᱜ ᱠᱟᱫᱣᱟᱱᱤ, ᱯᱳᱥᱴ ᱢᱟ ᱦᱟᱴᱵᱟᱰᱨᱟ, ᱰᱤᱥᱴ ᱢᱚᱭᱩᱨᱵᱷᱚᱸᱡᱽ ᱟᱨ ᱥᱴᱮᱴ ᱢᱟ ᱛᱟᱞᱮ ᱳᱰᱤᱥᱟ᱾ ᱪᱚᱞᱮ ᱡᱳᱨ ᱢᱟᱪᱷᱟ ᱵᱚᱱ ᱛᱷᱟᱭᱚᱭᱟ᱾ ᱩᱲᱤᱥᱥᱟ ᱫᱤᱥᱚᱢ ᱠᱷᱚᱱ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱤᱛ ᱫᱚ best player of the tournament, ᱭᱟᱱᱤ ᱠᱤ best player of the tournament and winner goes to Stephen Tudu, Santhal Pargana. Stephen Tudu, jersey number 10. Jersey number 10, Stephen Tudu, best player of the tournament. ᱡᱚᱛᱚ ᱢᱮᱪ ᱨᱮ ᱮᱦᱚᱵ ᱠᱷᱚᱱ ᱜᱟᱛᱮ ᱠᱟᱱᱟ ᱟᱨ ᱡᱟᱹᱨᱩᱨᱟᱛ ᱚᱠᱟᱴᱟᱜ ᱢᱮᱪ ᱨᱮ, ᱡᱚᱛᱚ ᱢᱮᱪ ᱨᱮᱜᱮ ᱱᱩᱭ ᱜᱳᱞ ᱥᱠᱳᱨ ᱯᱷᱟᱭᱱᱟᱞ ᱪᱷᱟᱰᱟ ᱠᱟᱛᱮ ᱟᱨ ᱟᱹᱰᱤ ᱦᱮᱵᱤ ᱦᱮᱵᱤ ᱴᱤᱢ ᱥᱚᱸᱜᱮ ᱜᱟᱛᱮ ᱠᱟᱛᱮ ᱱᱩᱭ ᱯᱷᱟᱭᱱᱟᱞ ᱟᱭᱟᱜ ᱴᱤᱢ ᱮ ᱨᱟᱠᱟᱵ ᱦᱚᱪᱚ ᱠᱚᱣᱟ᱾ ᱟᱹᱰᱤ ᱠᱚᱢ ᱦᱚᱲ ᱠᱚ ᱩᱢᱤᱫ ᱠᱟᱜ ᱛᱟᱦᱮᱸ ᱥᱟᱱᱛᱷᱟᱞ ᱯᱟᱨᱜᱟᱱᱟ ᱱᱚᱰᱮ ᱫᱷᱟᱹᱵᱤᱡ ᱠᱚ ᱥᱮᱴᱮᱨᱚᱜᱼᱟ᱾ ᱦᱚᱲ ᱠᱚ ᱢᱮᱱᱮᱫ ᱛᱟᱦᱮᱸ ᱦᱩᱭ ᱯᱟᱥᱮᱡ ITBP